ᱡᱚᱦᱟᱨ ᱜᱮ᱾ ᱯᱟᱹᱦᱤᱞ ᱮᱯᱤᱥᱳᱰ ᱨᱮ ᱡᱟᱦᱟᱸᱧ ᱠᱩᱞ ᱠᱟᱣᱟᱫ ᱵᱚᱱᱟ, ᱚᱱᱟᱛᱮᱧ ᱱᱤᱛᱚᱜ ᱟᱨᱦᱚᱸ ᱫᱚᱥᱟᱨ ᱮᱯᱤᱥᱳᱰ ᱵᱟᱠᱷᱨᱟ ᱢᱟᱫᱽᱫᱷᱚᱢᱤᱠ ᱠᱮᱱᱰᱤᱰᱮᱴ ᱥᱮ 10 ᱪᱟᱱᱟᱪ ᱨᱮᱱ ᱯᱟᱹᱴᱷᱩᱣᱟᱹ ᱯᱟᱹᱴᱷᱩᱣᱟᱹ ᱠᱚ ᱵᱟᱠᱷᱨᱟ ᱟᱵᱟᱨ ᱤᱧ ᱫᱚᱥᱟᱨᱟᱜ ᱤᱧ ᱯᱷᱮᱰ ᱠᱮᱫ ᱛᱟᱵᱚᱱᱟ᱾ ᱟᱫᱚ ᱚᱱᱟᱜᱮ ᱞᱟᱹᱭᱮᱫ ᱛᱟᱵᱚᱱᱟ᱾ ᱯᱟᱹᱦᱤᱞᱟᱜ ᱮᱯᱤᱥᱳᱰ ᱨᱮ ᱡᱟ ᱵᱷᱩᱞ ᱠᱚ ᱦᱩᱭ ᱵᱟᱲᱟ ᱟᱠᱟᱱ, ᱟᱨ ᱚᱱᱟ ᱠᱚ ᱟᱨᱦᱚᱸ ᱠᱩᱨᱩᱢᱩᱴᱩᱭᱮᱫᱟᱹᱧ ᱡᱟᱛᱮ ᱟᱨᱦᱚᱸ ᱢᱚᱡᱽ ᱛᱮ ᱯᱟᱹᱴᱷᱩᱣᱟᱹ ᱠᱚ ᱵᱩᱡᱷᱟᱹᱣ ᱫᱟᱲᱮ, ᱚᱱᱟ ᱨᱮᱱᱟᱜ ᱦᱚᱸᱧ ᱠᱩᱨᱩᱢᱩᱴᱩᱭᱮᱫᱟ᱾ ᱟᱨ ᱯᱟᱥᱮᱡ ᱛᱷᱚᱲᱟ ᱠᱚ ᱟᱹᱲᱟᱹ ᱠᱚ ᱵᱷᱟᱥᱟ, ᱟᱹᱲᱟᱹ ᱥᱮ ᱵᱷᱟᱥᱟ ᱛᱷᱚᱲᱟ ᱦᱚᱭᱛᱳ ᱥᱚᱢᱚᱥᱥᱟ ᱦᱩᱭᱩᱜ ᱠᱟᱱ ᱛᱤᱧ ᱜᱮᱭᱟ᱾ ᱟᱫᱚ ᱛᱷᱚᱲᱟ ᱡᱩᱫᱤ ᱯᱮ ᱯᱟᱹᱴᱷᱩᱣᱟᱹ ᱠᱚᱯᱮ ᱠᱩᱨᱩᱢᱩᱴᱩ ᱫᱟᱲᱮᱭᱟᱜ ᱠᱷᱟᱡ ᱥᱮᱯᱮ ᱵᱩᱡᱽ ᱫᱟᱲᱮᱭᱟᱜ ᱠᱷᱟᱡ, ᱥᱮ ᱵᱩᱡᱷᱟᱹᱣ ᱛᱮ ᱚᱥᱩᱵᱤᱫᱷᱟ ᱦᱩᱭ ᱞᱮᱱᱠᱷᱟᱡ, ᱛᱟᱦᱚᱞᱮ ᱟᱯᱮ ᱠᱚᱢᱮᱱᱴ ᱯᱮ ᱠᱩᱞᱟ, ᱛᱟᱦᱚᱞᱮᱧ ᱵᱩᱡᱷᱟᱹᱣᱟ᱾ ᱟᱨ ᱥᱮ ᱟᱯᱮ ᱠᱚᱣᱟᱜ ᱡᱩᱫᱤ ᱠᱳᱱᱳ ᱚᱱᱟ ᱠᱚ ᱫᱟᱨᱟᱭ ᱛᱮ ᱥᱚᱢᱚᱥᱥᱟ ᱛᱟᱦᱮᱸ ᱞᱮᱱ ᱠᱷᱟᱡ, ᱛᱟᱦᱚᱞᱮ ᱯᱮ ᱞᱟᱹᱭ ᱛᱟᱵᱚᱱᱟ, ᱠᱚᱢᱮᱱᱴ ᱵᱚᱠᱥ ᱨᱮᱯᱮ ᱠᱚᱢᱮᱱᱟ, ᱛᱟᱦᱚᱞᱮ ᱤᱧ ᱦᱚᱸᱧ ᱵᱩᱡᱽ ᱧᱟᱢᱟ ᱡᱮ ᱠᱤᱪᱷᱩ ᱥᱚᱢᱚᱥᱥᱟ ᱦᱩᱭᱩᱜ ᱠᱟᱱᱟ᱾ ᱛᱟᱦᱚᱞᱮ ᱜᱮ ᱤᱧ ᱚᱱᱟ ᱟᱨᱦᱚᱸ ᱜᱤᱧ ᱢᱚᱡᱽ ᱛᱮᱧ ᱠᱚᱨᱟᱣ ᱨᱩᱣᱟᱹᱲ ᱛᱟᱵᱚᱱᱟ᱾ ᱛᱟᱦᱚᱞᱮ ᱵᱚ ᱡᱟᱹᱥᱛᱤ ᱠᱟᱛᱷᱟ ᱵᱟᱝ ᱠᱟᱛᱮ ᱛᱟᱦᱚᱞᱮ ᱨᱚᱲ ᱮᱦᱚᱵᱟᱵᱚᱱ, ᱯᱟᱲᱦᱟᱣ ᱵᱚᱱ ᱮᱦᱚᱵᱟ᱾ MCQ ᱯᱨᱚᱥᱱᱚ ᱜᱮᱵᱚᱱ ᱮᱦᱚᱵ ᱠᱟᱜ ᱜᱮ ᱯᱟᱹᱦᱤᱞ ᱨᱮ᱾ ᱟᱨᱛᱟ ᱟᱨ ᱟᱫᱽᱨᱟᱣ ᱟᱹᱨᱤᱣᱟᱜ ᱡᱚᱯᱲᱟᱣ ᱡᱚ ᱫᱚ ᱯᱟᱹᱨᱤ ᱟᱹᱨᱤ, ᱞᱟᱹᱸᱫᱩᱲ, ᱦᱮᱲ, ᱦᱩᱲᱩᱲ ᱟᱹᱨᱤ᱾ ᱛᱮᱞᱟ ᱫᱚ ᱪᱮᱫ ᱦᱩᱭᱩᱜᱼᱟ? ᱛᱮᱞᱟ ᱫᱚ ᱦᱩᱭᱩᱜᱼᱟ ᱯᱟᱹᱨᱤ ᱟᱹᱨᱤ᱾ ᱫᱚᱥᱟᱨ ᱫᱚ ᱦᱩᱭᱩᱜ ᱠᱟᱱᱟ, ᱨᱚᱦᱚᱲ ᱴᱟᱺᱰᱤ ᱨᱮ ᱥᱟᱸᱜᱷᱟ ᱫᱚᱠᱚ ᱢᱮᱛᱟᱜᱼᱟ ᱠᱮᱱᱤᱭᱟᱱ, ᱵᱤᱦᱤᱢᱩᱴᱷᱟᱹᱱ ᱫᱷᱟᱥᱱᱟ, ᱯᱟᱛᱷᱚᱞ, ᱫᱷᱟᱱᱫ᱾ ᱛᱮᱞᱟ ᱫᱚ ᱦᱩᱭᱩᱜ ᱛᱟᱵᱚᱱᱟ ᱪᱮᱫ? ᱠᱮᱱᱤᱭᱟᱱ᱾ ᱛᱮᱥᱟᱨ ᱫᱚ ᱦᱩᱭᱩᱜ ᱠᱟᱱᱟ, ᱥᱤᱧ ᱚᱛ ᱨᱮᱱᱟᱜ ᱡᱤᱞᱤᱧᱟᱱ ᱟᱨᱮᱞ ᱥᱟᱜᱟᱲ ᱦᱩᱭᱩᱜ ᱠᱟᱱᱟ ᱜᱚᱝᱜᱳᱛᱨᱤ, ᱡᱮᱢᱩ, ᱥᱤᱭᱟᱪᱮᱱ, ᱵᱟᱞᱴᱟᱨᱳ ᱟᱨᱮᱞ ᱥᱟᱜᱟᱲ᱾ ᱛᱮᱞᱟ ᱫᱚ ᱪᱮᱫ ᱦᱩᱭᱩᱜ ᱛᱟᱵᱚᱱᱟ? ᱥᱤᱭᱟᱪᱮᱱ ᱦᱩᱭᱩᱜ ᱛᱟᱵᱚᱱᱟ᱾ ᱯᱩᱱᱟᱜ ᱫᱚ ᱦᱩᱭᱩᱜ ᱠᱟᱱᱟ, ᱪᱟᱞᱟᱜ ᱠᱟᱱ ᱵᱟᱞᱤᱭᱟᱲᱤ ᱫᱚᱠᱚ ᱢᱮᱛᱟᱜᱼᱟ ᱥᱚᱴᱥ, ᱣᱟᱫᱤ, ᱫᱷᱨᱤᱭᱟᱱ, ᱯᱞᱟᱭᱟ᱾ ᱛᱟᱦᱞᱮ ᱚᱠᱟᱴᱟᱜ? ᱛᱮᱞᱟ ᱫᱚ ᱪᱮᱫ ᱦᱩᱭᱩᱜᱼᱟ? ᱫᱷᱨᱤᱭᱟᱱ ᱦᱩᱭᱩᱜᱼᱟ᱾ ᱢᱚᱬᱮᱭᱟᱜ ᱫᱚ ᱦᱩᱭᱩᱜ ᱠᱟᱱᱟ, ᱦᱚᱭ ᱟᱨ ᱞᱤᱸᱜᱤᱱ ᱫᱟᱜ ᱠᱤᱱ ᱛᱮ ᱦᱮᱲ ᱟᱠᱟᱱ ᱚᱛ ᱢᱩᱴᱷᱟᱹᱱ ᱫᱚ ᱞᱚᱭᱮᱥ, ᱵᱟᱨᱠᱷᱟᱱ, ᱯᱮᱰᱤᱢᱮᱱᱴ, ᱭᱟᱨᱫᱟᱢ᱾ ᱛᱮᱞᱟ ᱫᱚ ᱪᱮᱫ ᱦᱩᱭᱩᱜᱼᱟ? ᱯᱮᱰᱤᱢᱮᱱᱴ ᱦᱩᱭᱩᱜᱼᱟ᱾ ᱛᱩᱨᱩᱭᱟᱜ ᱫᱚᱵᱚᱱ ᱧᱮᱞᱟ, ᱥᱤᱧ ᱚᱛ ᱨᱮᱭᱟᱜ ᱯᱚᱱᱚᱛ ᱱᱟᱣᱟᱛᱮ ᱩᱯᱮᱞ ᱛᱮᱭᱟᱨ ᱵᱷᱤᱛᱛᱤ ᱫᱚ ᱵᱷᱟᱥᱟ, ᱫᱷᱚᱨᱢᱚ, ᱚᱛ ᱢᱩᱴᱷᱟᱹᱱ, ᱦᱟᱥᱟ᱾ ᱛᱮᱞᱟ ᱫᱚ ᱪᱮᱫ ᱦᱩᱭᱩᱜᱼᱟ? ᱵᱷᱟᱥᱟ ᱦᱩᱭᱩᱜᱼᱟ᱾ ᱮᱭᱟᱭᱟᱜ ᱫᱚ ᱪᱮᱫ ᱠᱟᱱᱟ? ᱥᱤᱧ ᱚᱛ ᱨᱮᱭᱟᱜ ᱱᱟᱣᱟ ᱯᱚᱱᱚᱛ ᱫᱚ ᱡᱷᱟᱲᱠᱷᱚᱸᱰ, ᱩᱛᱛᱚᱨᱟᱠᱷᱚᱸᱰ, ᱛᱮᱞᱮᱝᱜᱟᱱᱟ, ᱪᱷᱚᱛᱛᱤᱥᱜᱚᱲ᱾ ᱛᱮᱞᱟ ᱫᱚ ᱪᱮᱫ ᱦᱩᱭᱩᱜᱼᱟ? ᱛᱮᱞᱮᱝᱜᱟᱱᱟ᱾ ᱤᱨᱟᱹᱞᱟᱜ ᱵᱚᱱ ᱧᱮᱞᱟ᱾ ᱤᱨᱟᱹᱞᱟᱜ ᱠᱩᱠᱞᱤ ᱫᱚ, ᱟᱨᱟᱵᱚᱞᱞᱤ ᱵᱩᱨᱩ ᱨᱮᱭᱟᱜ ᱡᱚᱛᱚ ᱠᱷᱚᱱ ᱩᱥᱩᱞᱟᱱ ᱵᱩᱨᱩ ᱪᱩᱲᱟᱹ ᱫᱚ ᱫᱷᱩᱯᱜᱚᱲ, ᱢᱟᱣᱩᱱᱴ ᱟᱵᱩ, ᱜᱩᱨᱩ ᱥᱤᱠᱷᱚᱨ, ᱜᱳᱨᱜᱟ ᱵᱩᱨᱩ᱾ ᱛᱮᱞᱟ ᱫᱚ ᱦᱩᱭᱩᱜᱼᱟ ᱜᱩᱨᱩ ᱥᱤᱠᱷᱚᱨ᱾